ᱥᱟᱹᱜᱩᱱ ᱥᱮᱛᱟᱜ᱾ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ UGC NTA NET ᱡᱟᱦᱟᱸ ᱡᱩᱱ ᱨᱮ ᱦᱩᱭᱩᱜᱼᱟ, ᱚᱱᱠᱟᱱ ᱨᱤᱞᱮᱴᱮᱰ ᱠᱤᱪᱷᱩ ᱠᱩᱠᱞᱤ ᱜᱟᱱ ᱵᱚᱱ ᱧᱮᱞᱟ᱾ ᱢᱟ ᱛᱟᱦᱚᱞᱮ ᱚᱱᱟ ᱠᱩᱠᱞᱤ ᱠᱚᱜᱮ ᱵᱚᱱ ᱮᱦᱚᱵ ᱞᱮᱜᱮ᱾ ᱯᱩᱭᱞᱩ ᱠᱩᱠᱞᱤ, ᱢᱟᱹᱡᱷᱤ ᱨᱟᱢᱫᱟᱥ ᱴᱩᱰᱩ ᱨᱮᱥᱠᱟ ᱛᱤᱥᱮ ᱡᱟᱱᱟᱢ ᱞᱮᱱᱟ? 1854 ᱥᱟᱞ ᱨᱮ᱾ ᱤᱱᱟᱹ ᱛᱟᱭᱚᱢ ᱠᱩᱠᱞᱤ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱛᱤᱥ ᱪᱷᱟᱯᱟ ᱩᱪᱷᱟᱹᱱ ᱞᱮᱱᱟ? 1887 ᱥᱟᱞ ᱨᱮ᱾ ᱤᱱᱟᱹ ᱛᱟᱭᱚᱢ ᱠᱩᱠᱞᱤ, ᱢᱟᱨᱥᱟᱞ ᱯᱟᱛᱷᱟᱢ 1942 ᱪᱮᱫ ᱪᱤᱠᱤᱛᱮ ᱪᱷᱟᱯᱟ ᱩᱪᱷᱟᱹᱱᱚᱜ ᱞᱮᱱᱟ? ᱵᱟᱝᱞᱟ ᱪᱤᱠᱤᱛᱮ᱾ ᱤᱱᱟᱹ ᱛᱟᱭᱚᱢ ᱠᱩᱠᱞᱤ, ᱢᱟᱨᱥᱟᱞ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ? ᱥᱨᱤ ᱦᱚᱨᱤ ᱢᱩᱨᱢᱩ, ᱪᱟᱹᱢᱯᱟᱹᱭ᱾ ᱤᱱᱟᱹ ᱛᱟᱭᱚᱢ ᱠᱩᱠᱞᱤ, ᱥᱟᱱᱛᱟᱞᱤ ᱚᱞ ᱥᱟᱶᱦᱮᱫ ᱨᱮ ᱮᱛᱚᱦᱚᱵ ᱠᱟᱹᱦᱱᱤ ᱫᱚ ᱚᱠᱟ? ᱩᱞ ᱪᱟᱹᱠᱛᱤ᱾ ᱤᱱᱟᱹ ᱛᱟᱭᱚᱢ ᱠᱩᱠᱞᱤ, ᱩᱞ ᱪᱟᱹᱠᱛᱤ ᱠᱟᱹᱦᱱᱤ ᱚᱠᱟ ᱯᱟᱛᱷᱟᱢ ᱨᱮ ᱯᱩᱭᱞᱩ ᱪᱷᱟᱯᱟ ᱩᱪᱷᱟᱹᱱ ᱞᱮᱱᱟ? ᱢᱟᱨᱥᱟᱞ ᱯᱟᱛᱷᱟᱢ ᱨᱮ᱾ ᱤᱱᱟᱹ ᱛᱟᱭᱚᱢ ᱠᱩᱠᱞᱤ, ᱡᱚᱢᱥᱤᱢ ᱵᱤᱱᱛᱤ 1943 ᱯᱩᱛᱷᱤ ᱚᱠᱚᱭᱮ ᱚᱞ ᱟᱠᱟᱫᱟ? ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱤᱱᱟᱹ ᱛᱟᱭᱚᱢ ᱠᱩᱠᱞᱤ, ᱦᱚᱲ ᱠᱩᱫᱩᱢ ᱯᱩᱛᱷᱤ 1944 ᱥᱟᱞ ᱨᱮ ᱚᱠᱚᱭᱮ ᱚᱞ ᱟᱠᱟᱫᱟ? ᱥᱴᱤᱯᱷᱮᱱ ᱦᱤᱠᱤᱢᱪᱟᱸᱫᱽ ᱢᱩᱨᱢᱩ᱾ ᱤᱱᱟᱹ ᱛᱟᱭᱚᱢ ᱠᱩᱠᱞᱤ, ᱥᱮᱢ ᱥᱩᱱᱫᱚᱨ ᱟᱜ ᱵᱤᱨ ᱠᱷᱮᱨᱣᱟᱞ ᱟᱹᱠᱤᱞ ᱵᱟᱹᱛᱤ ᱯᱩᱛᱷᱤ ᱛᱤᱥ ᱚᱞ ᱩᱪᱷᱟᱹᱱ ᱞᱮᱱᱟ? 1951 ᱥᱟᱞ᱾ ᱤᱱᱟᱹ ᱛᱟᱭᱚᱢ ᱯᱩᱭᱞᱩ ᱪᱷᱟᱯᱟ ᱩᱪᱷᱟᱹᱱ ᱞᱮᱱ ᱜᱟᱭᱟᱱ ᱯᱩᱛᱷᱤ ᱫᱚ ᱪᱮᱫ? ᱵᱤᱫᱩ ᱪᱟᱸᱫᱟᱱ, 1942 ᱥᱟᱞ, ᱜᱩᱨᱩ ᱜᱚᱢᱠᱮᱭᱟᱜ᱾ ᱤᱱᱟᱹ ᱛᱟᱭᱚᱢ ᱚᱞ ᱦᱟᱲᱢᱟᱥ ᱵᱷᱤᱞᱮᱡᱽ, 1935 ᱥᱟᱞ ᱨᱮ ᱡᱟᱦᱟᱸ ᱯᱩᱛᱷᱤ, ᱚᱠᱚᱭ ᱟᱨ ᱚᱠᱟ ᱯᱟᱹᱨᱥᱤ ᱛᱮ ᱚᱞ ᱞᱮᱫᱼᱟ? ᱨᱚᱵᱟᱨᱴ ᱠᱟᱥᱴᱤᱭᱟᱨᱥ ᱤᱝᱨᱮᱡᱤ ᱯᱟᱹᱨᱥᱤ ᱛᱮᱭ ᱚᱞ ᱞᱮᱫᱼᱟ᱾ ᱤᱱᱟᱹ ᱛᱟᱭᱚᱢ ᱠᱩᱠᱞᱤ, ᱦᱟᱲᱢᱟᱥ ᱵᱷᱤᱞᱮᱡᱽ ᱯᱩᱛᱷᱤ ᱦᱟᱲᱢᱟ ᱟᱛᱳ ᱧᱩᱛᱩᱢ ᱛᱮ ᱚᱠᱚᱭ ᱛᱚᱨᱡᱚᱢᱟ ᱞᱮᱫᱟ? ᱨᱩᱵᱮᱱ ᱨᱳᱥᱮᱱ ᱠᱤᱥᱠᱩ ᱨᱟᱯᱟᱡᱽ, 1946 ᱥᱟᱞ ᱨᱮ᱾ ᱛᱮᱦᱮᱧ ᱱᱚᱜᱼᱚᱭ 12 ᱜᱚᱴᱟᱝ ᱠᱩᱠᱞᱤ, ᱱᱚᱣᱟ ᱠᱩᱠᱞᱤ ᱠᱚ ᱡᱟᱦᱟᱸᱭ ᱯᱮ ᱠᱩᱥᱤᱭᱟᱜ ᱠᱟᱱᱟ ᱞᱟᱭᱤᱠ ᱯᱮ, ᱡᱟᱦᱟᱱᱟᱜ ᱞᱟᱹᱭ ᱛᱮᱱᱟᱜ ᱱᱚᱣᱟ ᱪᱮᱱᱮᱞ ᱨᱮ ᱠᱚᱢᱮᱱᱴ ᱯᱮ, ᱟᱨ ᱱᱚᱣᱟ ᱪᱮᱱᱮᱞ ᱢᱟᱨᱥᱟᱞ ᱛᱟᱨᱟᱥ ᱪᱮᱱᱮᱞ ᱥᱟᱵᱥᱠᱨᱟᱭᱤᱵ ᱯᱮ, ᱟᱨ ᱚᱱᱟ ᱞᱟᱛᱟᱨ ᱯᱟᱱᱛᱮ ᱨᱮ ᱛᱟᱦᱮᱱ ᱜᱷᱟᱱᱴᱤ ᱪᱤᱱᱦᱟᱹ ᱱᱤᱦᱟᱹᱛ ᱫᱟᱵᱟᱣ ᱯᱮ ᱛᱟᱭᱚᱢ ᱫᱟᱨᱟᱢ ᱵᱷᱤᱰᱤᱭᱳ ᱠᱚ ᱧᱟᱢ ᱞᱟᱹᱜᱤᱫ᱾ ᱢᱟ ᱛᱟᱦᱚᱞᱮ ᱡᱚᱦᱟᱨ᱾